ᱢᱤᱫᱴᱟᱝ ᱦᱚᱲ ᱫᱤᱱᱟᱹᱢ ᱜᱮ ᱪᱟᱸᱫᱚ ᱵᱚᱸᱜᱟ ᱴᱷᱮᱱᱮ ᱱᱮᱦᱚᱨᱚᱜᱼᱟ, "ᱪᱟᱸᱫᱚ ᱵᱚᱸᱜᱟ, ᱢᱤᱫ ᱫᱷᱟᱣ ᱤᱧᱟᱹᱜ ᱞᱚᱴᱟᱨᱤ ᱛᱮ ᱰᱷᱮᱨ ᱧᱚᱜ ᱴᱟᱠᱟ ᱞᱟᱜᱟᱣ ᱢᱮᱥᱮ, ᱡᱮᱢᱚᱱᱤᱧ ᱟᱢᱤᱨ ᱩᱛᱟᱹᱨᱚᱜ ᱢᱟ᱾" ᱩᱱᱤ ᱦᱚᱲ ᱪᱟᱸᱫᱚ ᱵᱚᱸᱜᱟ ᱴᱷᱮᱱ ᱟᱹᱰᱤ ᱜᱟᱱ ᱯᱟᱹᱛᱭᱟᱹᱣ ᱢᱮᱱᱟᱜ ᱟᱱ ᱛᱟᱭᱟ᱾ ᱫᱤᱱᱟᱹᱢ ᱦᱤᱞᱳᱜ ᱜᱮᱭ ᱡᱚᱦᱟᱨᱟᱭᱟ, ᱫᱤᱱᱟᱹᱢ ᱦᱤᱞᱳᱜ ᱜᱮᱭ ᱱᱮᱦᱚᱨᱟᱭᱟ᱾ ᱱᱮᱦᱚᱨ ᱡᱚᱦᱟᱨ ᱛᱮ ᱫᱤᱱ ᱪᱟᱞᱟᱜᱼᱟ, ᱦᱟᱯᱛᱟ ᱪᱟᱞᱟᱜᱼᱟ, ᱪᱟᱸᱫᱚ ᱯᱟᱨᱚᱢᱚᱜᱼᱟ, ᱥᱮᱨᱢᱟ ᱦᱚᱸ ᱟᱹᱪᱩᱨᱚᱜᱼᱟ᱾ ᱪᱟᱸᱫᱚ ᱵᱚᱸᱜᱟᱭ ᱢᱮᱛᱟᱭ ᱠᱟᱱᱟ, "ᱟᱢ ᱱᱩᱱᱟᱹᱜ ᱤᱧ ᱱᱮᱦᱚᱨᱟᱢ ᱠᱟᱱᱟ, ᱟᱢ ᱪᱮᱫ ᱜᱮᱢ ᱢᱮᱱᱟ ᱚᱱᱟᱜᱤᱧ ᱮᱢᱟᱢᱟ, ᱢᱮᱱᱠᱷᱟᱱ ᱢᱤᱫ ᱫᱷᱟᱣ ᱞᱚᱴᱟᱨᱤ ᱫᱚ ᱞᱟᱜᱟᱣ ᱠᱟᱹᱛᱤᱧ ᱢᱮ, ᱟᱫᱚ ᱪᱮᱫ ᱦᱚᱸ ᱞᱟᱹᱠᱛᱤ ᱵᱟᱝ ᱠᱟᱱ ᱛᱤᱧᱟᱹ᱾" ᱩᱱᱨᱮ ᱩᱱᱤ ᱪᱟᱸᱫᱚ ᱵᱚᱸᱜᱟ ᱟᱬᱜᱚ ᱦᱮᱡ ᱠᱟᱛᱮ ᱩᱱᱤ ᱦᱚᱲᱮ ᱢᱮᱛᱟᱭ ᱠᱟᱱᱟ, "ᱟᱨᱮ ᱵᱮᱴᱟ, ᱞᱚᱴᱟᱨᱤ ᱫᱚᱧ ᱞᱟᱜᱟᱣ ᱠᱟᱛᱟᱢᱟ, ᱢᱮᱱᱠᱷᱟᱱ ᱟᱢ ᱞᱚᱴᱟᱨᱤ ᱫᱚ ᱢᱟᱲᱟᱝ ᱠᱟᱴᱟᱣ ᱢᱮ᱾" ᱦᱳᱭ ᱵᱚᱭᱦᱟ, ᱟᱵᱚᱣᱟᱜ ᱡᱤᱭᱚᱱ ᱨᱮᱦᱚᱸ ᱯᱟᱞᱮ ᱩᱱᱤ ᱦᱚᱲ ᱞᱮᱠᱟᱜᱮ ᱟᱵᱚᱣᱟᱜ ᱢᱚᱱᱮ ᱨᱮ ᱟᱹᱰᱤᱜᱟᱱ ᱠᱩᱠᱢᱩ ᱛᱟᱦᱮᱱᱟ ᱡᱮ ᱱᱚᱣᱟᱧ ᱠᱚᱨᱟᱣᱟ, ᱦᱟᱱᱟᱧ ᱠᱚᱨᱟᱣᱟ, ᱢᱮᱱᱠᱷᱟᱱ ᱠᱟᱹᱢᱤ ᱨᱮᱫᱚ ᱵᱟᱝᱵᱚᱱ ᱟᱬᱜᱚᱱ ᱠᱟᱱᱟ᱾ ᱚᱱᱠᱟ ᱠᱟᱛᱮ ᱫᱚ ᱪᱤᱠᱟᱹᱛᱮᱢ ᱧᱟᱢᱟ ᱡᱟᱦᱟᱸᱢ ᱩᱭᱦᱟᱹᱨ ᱟᱠᱟᱫ? ᱚᱱᱠᱟ ᱠᱟᱛᱮ ᱫᱚ ᱪᱤᱠᱟᱹᱛᱮᱢ ᱧᱟᱢᱟ ᱡᱟᱦᱟᱸᱢ ᱠᱩᱠᱢᱩ ᱟᱠᱟᱫ? ᱰᱟᱦᱟᱨ ᱫᱚ ᱩᱱ ᱨᱮᱜᱮ ᱛᱮᱭᱟᱨᱚᱜᱼᱟ ᱵᱚᱭᱦᱟ, ᱡᱩᱫᱤ ᱟᱢᱮᱢ ᱛᱟᱲᱟᱢᱟ, ᱟᱨ ᱵᱟᱝᱠᱷᱟᱱ ᱰᱟᱦᱟᱨ ᱛᱟᱦᱮᱸ ᱠᱟᱛᱮ ᱨᱮᱦᱚᱸ ᱡᱩᱫᱤ ᱵᱟᱢ ᱛᱟᱲᱟᱢᱟ, ᱟᱢ ᱫᱚ ᱚᱸᱰᱮ ᱜᱮᱢ ᱛᱟᱦᱮᱱᱟ ᱡᱟᱦᱟᱸ ᱨᱮ ᱛᱤᱸᱜᱩ ᱠᱟᱛᱮᱢ ᱩᱭᱦᱟᱹᱨ ᱮᱫᱟ᱾ ᱫᱮᱞᱟ ᱛᱟᱲᱟᱢ ᱢᱮ, ᱪᱟᱸᱫᱚ ᱵᱚᱸᱜᱟ ᱟᱢᱟᱜ ᱠᱚᱭᱚᱜ ᱦᱚᱨᱮ ᱛᱟᱺᱜᱤ ᱟᱠᱟᱫᱟ᱾